400 ᱴᱟᱠᱟ ᱨᱮ ᱥᱩᱱᱩᱢ ᱥᱮ 3 ᱫᱤᱱ ᱦᱚᱸ ᱵᱟᱭ ᱪᱟᱞᱟᱜ ᱠᱟᱱ ᱛᱤᱧᱟ ᱯᱟᱞᱮ᱾ ᱦᱤᱡᱩᱜ ᱢᱮ ᱱᱚᱛᱮ᱾ ᱦᱚᱲ ᱠᱚ ᱠᱷᱚᱡᱽ ᱵᱟᱲᱟᱭᱮᱫ ᱢᱮᱭᱟ ᱟᱢ᱾ ᱛᱟᱦᱮᱸ ᱠᱟᱱ ᱛᱟᱦᱮᱱᱟ ᱫᱤᱱ ᱡᱚᱠᱷᱮᱡ ᱟᱹᱰᱤ ᱡᱟᱹᱥᱛᱤ ᱜᱮ ᱨᱤᱢᱤᱞᱮᱫ ᱛᱟᱦᱮᱱᱟ, ᱟᱨ ᱚᱱᱟ ᱞᱟᱦᱟ ᱫᱤᱱ ᱛᱟᱦᱮᱸ ᱠᱟᱱ ᱛᱟᱦᱮᱱᱟ ᱠᱤ ᱟᱹᱰᱤ ᱡᱟᱹᱥᱛᱤ ᱜᱮ ᱫᱟᱜᱮᱫ ᱛᱟᱦᱮᱱᱟ, ᱞᱮᱠᱤᱱ ᱛᱮᱦᱮᱧ ᱟᱹᱰᱤ ᱡᱟᱹᱥᱛᱤ ᱜᱮ ᱥᱤᱛᱩᱝ ᱮᱫᱟ᱾ ᱟᱨ ᱡᱟᱦᱟᱸ ᱛᱤᱨᱮ ᱦᱟᱞᱠᱟ ᱯᱷᱟᱞᱠᱟ ᱰᱩᱸᱰᱨᱩᱜ ᱵᱟᱲᱟᱭᱮᱫᱟ, ᱞᱮᱠᱤᱱ ᱟᱹᱰᱤ ᱡᱟᱹᱥᱛᱤ ᱜᱮ ᱥᱤᱛᱩᱝ ᱵᱩᱡᱷᱟᱹᱜ ᱠᱟᱱᱟ᱾ ᱟᱨ ᱛᱮᱦᱮᱧᱟᱜ ᱯᱞᱮᱱᱤᱝ ᱫᱚ ᱚᱱᱠᱟ ᱢᱮᱱᱟᱜᱼᱟ ᱠᱤ ᱥᱤᱢᱟ ᱯᱮᱱ ᱠᱟᱨᱰ ᱵᱟᱹᱱᱩᱜᱼᱟ, ᱪᱤᱠᱟᱹᱛᱮ ᱦᱟᱱᱟ ᱡᱟᱦᱟᱸ ᱤᱭᱩᱴᱩᱵᱽ ᱪᱮᱱᱮᱞ ᱢᱮᱱᱟᱜ ᱛᱟᱭᱟ, ᱚᱱᱟ ᱨᱮ ᱠᱷᱚᱡᱚᱜ ᱠᱟᱱ ᱛᱟᱦᱮᱱᱟ ᱠᱚ ᱠᱤ ᱟᱭᱰᱮᱱᱴᱤᱴᱤ ᱵᱷᱮᱨᱤᱯᱷᱤᱠᱮᱥᱚᱱ ᱞᱟᱹᱜᱤᱫ ᱛᱮ᱾ ᱛᱚ ᱚᱱᱟ ᱞᱟᱹᱜᱤᱫ ᱛᱮ ᱟᱫᱷᱟᱨ ᱠᱟᱨᱰ ᱢᱟ ᱮᱞᱟᱣ ᱵᱟᱹᱱᱩᱜᱼᱟ, DL ᱮᱞᱟᱣ ᱮᱫᱟ, ᱞᱮᱠᱤᱱ DL ᱵᱟᱹᱱᱩᱜᱼᱟ, ᱡᱚ ᱠᱤ ᱯᱮᱱ ᱠᱟᱨᱰ ᱜᱮ ᱫᱚᱨᱠᱟᱨᱚᱜ ᱠᱟᱱᱟ᱾ ᱟᱨ ᱥᱟᱭᱟᱫ ᱥᱮ ᱵᱷᱳᱴᱟᱨ ᱠᱟᱨᱰ ᱦᱚᱸ ᱱᱤᱭᱟᱹ ᱟᱹᱣᱨᱤ ᱦᱤᱡᱩᱜ ᱛᱟᱭᱟ ᱱᱤᱛᱚᱜ ᱫᱷᱟᱹᱨᱤᱡ ᱛᱮ, ᱛᱚ ᱚᱱᱟ ᱠᱷᱟᱹᱛᱤᱨ ᱜᱮ ᱯᱮᱱ ᱠᱟᱨᱰ ᱜᱮᱞᱤᱧ ᱵᱮᱱᱟᱣ ᱮᱫᱟ᱾ ᱮᱱᱟᱝ ᱠᱷᱚᱱᱮᱢ ᱨᱮᱰᱤ ᱠᱟᱱᱟ, ᱱᱤᱛᱚᱜ ᱫᱷᱟᱹᱨᱤᱡ ᱛᱮ ᱟᱹᱣᱨᱤᱢ ᱨᱮᱰᱤ ᱦᱩᱭᱩᱜᱼᱟ᱾ ᱢᱚᱛᱞᱚᱵ ᱟᱹᱞᱤᱧᱟᱜ ᱯᱞᱮᱱᱤᱝ ᱛᱟᱦᱮᱸ ᱠᱟᱱ ᱛᱟᱦᱮᱱᱟ 9:30 ᱵᱟᱡᱮ, ᱱᱤᱛᱚᱜ 11:30 ᱵᱟᱡᱟᱣ ᱮᱱᱟ, 2 ᱜᱷᱚᱱᱴᱟ ᱞᱮᱴ᱾ ᱧᱮᱞᱮᱫ ᱢᱮ ᱜᱤᱭᱟᱹᱧ ᱠᱤ ᱟᱢ ᱞᱚᱜᱚᱱ ᱜᱮ ᱵᱟᱢ ᱥᱟᱡᱟᱜ ᱠᱟᱱᱟ᱾ ᱟᱪᱪᱷᱟ, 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 ᱟᱪᱪᱷᱟ᱾ ᱚᱠᱚᱭᱴᱟᱜ ᱥᱤᱢ ᱚᱱᱠᱟ ᱵᱚᱫᱢᱟᱥ ᱠᱟᱱᱟ ᱞᱟᱹᱭ ᱢᱮᱥᱮ? ᱦᱟᱱᱟᱴᱟᱜ ᱨᱮ ᱫᱩᱲᱩᱵ ᱟᱠᱟᱱ, ᱱᱚᱣᱟᱴᱟᱜ ᱨᱮᱦᱚᱸ᱾ ᱭᱟ, ᱱᱚᱣᱟ ᱫᱚ ᱤᱧ ᱞᱟᱹᱜᱤᱫ ᱫᱚ ᱵᱟᱝ ᱜᱮ, ᱩᱱᱤ ᱦᱟᱲᱟᱢ ᱵᱩᱲᱦᱤ ᱞᱟᱹᱜᱤᱫ᱾ ᱤᱧᱟᱹᱜ ᱫᱚ ᱡᱚᱛᱚᱣᱟᱜ ᱢᱮᱱᱟᱜ ᱜᱮᱫᱚ᱾ ᱱᱚᱣᱟ ᱥᱟᱢᱵᱟᱣ ᱠᱟᱜ ᱢᱮ᱾ ᱥᱟᱢᱵᱟᱣ ᱠᱟᱜ ᱢᱮ᱾ ᱪᱮᱫ ᱯᱮ ᱞᱟᱹᱭᱟ, ᱟᱹᱰᱤ ᱜᱷᱟᱹᱲᱤᱡ ᱜᱮ ᱞᱮᱴ ᱮᱱᱟ, ᱟᱹᱰᱤ ᱡᱟᱹᱥᱛᱤ ᱜᱮ ᱞᱮᱴ ᱮᱱᱟ, ᱢᱚᱛᱞᱚᱵ ᱠᱤ ᱟᱨ ᱟᱹᱰᱤ ᱡᱟᱹᱥᱛᱤ ᱜᱮ ᱵᱤᱞ ᱮᱱ ᱛᱟᱹᱞᱤᱧᱟ, 600 ᱴᱟᱠᱟ ᱯᱟᱲᱟᱣᱮᱱᱟ ᱡᱚᱛᱚ ᱠᱚᱛᱮ᱾ ᱯᱩᱭᱥᱟᱹ ᱦᱚᱸ ᱞᱟᱹᱭ ᱡᱚᱨᱩᱨᱤ ᱜᱮᱭᱟ ᱠᱟᱹᱡ᱾ ᱢᱚᱛᱞᱚᱵ ᱠᱤ ᱟᱹᱰᱤ ᱡᱟᱹᱥᱛᱤ ᱠᱷᱚᱨᱪᱟ ᱥᱮ ᱛᱚ ᱦᱟᱞᱠᱟ ᱯᱷᱟᱞᱠᱟ ᱢᱚᱱᱮ ᱨᱮ ᱵᱩᱡᱷᱟᱹᱜᱼᱟ, ᱞᱮᱠᱤᱱ ᱵᱷᱟᱞᱮ ᱤᱧᱟᱹᱜ ᱠᱟᱱ ᱨᱮᱦᱚᱸ ᱮᱱᱛᱮ ᱨᱮᱦᱚᱸ ᱵᱩᱡᱷᱟᱹᱜᱼᱟ, ᱪᱤᱠᱟᱹᱛᱮ ᱩᱱᱟᱹᱜ ᱡᱟᱹᱥᱛᱤ ᱠᱟᱢᱟᱣ ᱵᱟᱹᱱᱩᱜᱼᱟ ᱥᱮ, ᱮᱱᱛᱮ ᱨᱮᱦᱚᱸ ᱠᱟᱹᱡ ᱠᱟᱹᱡ ᱠᱷᱚᱨᱪᱟ᱾ ᱢᱚᱛᱞᱚᱵ ᱠᱤ ᱤᱧᱟᱹᱜ ᱢᱤᱫᱴᱟᱝ ᱯᱮᱱ ᱠᱟᱨᱰ ᱛᱟᱦᱮᱸ ᱠᱟᱱᱟ, ᱵᱟᱹᱦᱩᱣᱟᱜ ᱢᱤᱫᱴᱟᱝ ᱯᱮᱱ ᱠᱟᱨᱰ ᱛᱟᱦᱮᱸ ᱠᱟᱱᱟ, ᱱᱩᱭᱟᱜ ᱵᱟᱹᱱᱩᱜᱼᱟ ᱮᱱᱛᱮ᱾ ᱤᱧᱟᱹᱜ ᱫᱚ ᱢᱟᱭᱱᱟᱨ ᱛᱮ ᱵᱮᱱᱟᱣ ᱞᱮᱱ ᱛᱟᱦᱮᱱᱟ, ᱤᱧ ᱫᱚ ᱟᱹᱰᱤ ᱞᱟᱦᱟ ᱨᱮ ᱢᱤᱫ ᱫᱷᱟᱣ ᱤᱧ ᱵᱮᱱᱟᱣ ᱞᱮᱫ ᱛᱟᱦᱮᱱᱟ᱾ ᱟᱨ ᱤᱱᱠᱟᱢ ᱤᱧ ᱵᱮᱱᱟᱣ ᱮᱫᱟ, ᱤ ᱠᱟᱞᱭᱟᱱ ᱯᱮᱨᱮᱡ ᱦᱩᱭᱩᱜᱼᱟ, ᱠᱟᱹᱡ ᱯᱩᱭᱥᱟᱹ ᱦᱚᱸ ᱠᱟᱢᱟᱣ ᱦᱩᱭᱩᱜᱼᱟ ᱚᱸᱰᱮ ᱠᱷᱚᱱ᱾ ᱥᱚᱨᱠᱟᱨ ᱡᱚᱠᱷᱚᱱᱮ ᱮᱢᱚᱜ ᱠᱟᱱᱟ, ᱦᱟᱛᱟᱣ ᱫᱚᱨᱠᱟᱨ ᱜᱮ᱾ ᱟᱨ ᱵᱟᱥ ᱤᱱᱠᱟᱹ ᱜᱮ᱾ ᱱᱤᱛᱚᱜ ᱫᱚ ᱠᱟᱹᱡ ᱯᱷᱳᱴᱳ ᱩᱰᱩᱠ ᱵᱟᱲᱟ ᱦᱩᱭᱩᱜᱼᱟ ᱤᱧ ᱦᱟᱲᱟᱢ ᱞᱟᱹᱜᱤᱫ ᱛᱮ, ᱪᱤᱠᱟᱹᱛᱮ ᱩᱱᱤᱭᱟᱜ ᱠᱟᱹᱢᱤ ᱦᱚᱸ ᱠᱟᱹᱡ ᱢᱮᱱᱟᱜᱼᱟ ᱵᱮᱝᱠ ᱨᱮᱭᱟᱜ ᱯᱚᱨᱮ ᱛᱮ ᱦᱟᱸᱜ᱾ ᱚ, ᱛᱚ ᱚᱱᱟ ᱟᱪᱪᱷᱟ, ᱠᱷᱟᱹᱛᱤᱨ ᱛᱮ᱾ ᱩᱱᱠᱤᱱ ᱦᱟᱲᱟᱢ ᱵᱩᱲᱦᱤ, ᱤᱧ ᱫᱚ ᱪᱮᱫ, ᱴᱷᱤᱠ ᱜᱮᱭᱟ, ᱛᱚ ᱯᱷᱤᱨ ᱟᱨ ᱪᱟᱞᱟᱣ ᱦᱩᱭᱩᱜᱼᱟ᱾ ᱦᱟᱞᱠᱟ ᱯᱷᱟᱞᱠᱟ ᱞᱟᱝ ᱡᱚᱢᱟ᱾ ᱯᱷᱳᱴᱳ ᱟᱢ ᱵᱟᱹᱱᱩᱜ ᱛᱟᱢᱟ? ᱪᱮᱫᱟᱜ ᱮᱢ ᱯᱟᱨᱚᱢᱚᱜ ᱠᱟᱱᱟ ᱚᱱᱠᱟ ᱫᱚ, ᱟᱢ ᱫᱚ ᱞᱟᱹᱭ ᱢᱮᱥᱮ? ᱪᱮᱫᱟᱜ ᱮᱢ ᱯᱟᱨᱚᱢᱚᱜ ᱠᱟᱱᱟ ᱚᱱᱠᱟ ᱛᱮᱫᱚ? ᱫᱟᱠᱟᱭ ᱵᱟᱹᱞᱤ ᱠᱟᱜ, ᱱᱚᱣᱟ ᱫᱚ ᱵᱟᱭ ᱡᱚᱢ ᱫᱟ, ᱟᱫᱚ ᱥᱤᱢ ᱤᱧ ᱮᱢᱟ᱾ ᱦᱳᱭ, ᱡᱚᱛᱚᱧ ᱚᱞ ᱟᱠᱟᱫ ᱛᱚ ᱟᱹᱜᱩ ᱞᱮᱠᱷᱟᱱ᱾ ᱟᱨ ᱥᱤᱢ ᱟᱨᱚ ᱱᱚᱰᱮ ᱵᱟᱨ, ᱱᱩᱭᱴᱟᱜ ᱜᱮᱥᱮ? ᱯᱩᱥᱤ ᱫᱚ ᱪᱤᱞᱤ ᱯᱮ ᱧᱩᱛᱩᱢ ᱠᱟᱫᱮᱭᱟ ᱱᱩᱭ ᱯᱩᱥᱤ ᱫᱚ? ᱪᱤᱞᱤ ᱴᱤᱱᱤ? ᱚ, ᱦᱳᱭ, ᱱᱩᱭ ᱯᱩᱥᱤ ᱫᱚ ᱵᱟᱭ ᱵᱚᱛᱚᱨᱟᱹᱧ ᱠᱟᱱᱟ᱾ ᱟᱢ ᱫᱚ ᱪᱮᱫ ᱠᱚᱢ ᱦᱟᱛᱟᱣ ᱞᱟᱹᱜᱤᱫ ᱦᱟᱸᱜ? ᱥᱩᱱᱩᱢ, ᱥᱟᱵᱚᱱ, ᱢᱟᱹᱨᱤᱪ, ᱵᱤᱞᱟᱹᱛᱤ, ᱟᱹᱞᱩ, ᱟᱞᱮ ᱦᱚᱸ ᱟᱹᱰᱤ ᱜᱟᱱ ᱜᱮ ᱥᱟᱢᱟᱱ ᱞᱮ ᱦᱟᱛᱟᱣᱟ᱾ ᱮ ᱯᱩᱥᱤ, ᱯᱩᱥᱤ᱾ ᱳᱭ, ᱱᱩᱭ ᱫᱚ ᱵᱟᱭ ᱚᱡᱽ ᱛᱟᱯᱮᱭᱟ? ᱢᱟᱭ, ᱢᱟᱭ᱾ ᱟᱹᱞᱩ ᱠᱚᱫᱚ ᱠᱚᱨᱮ ᱠᱮᱡᱤ ᱟᱹᱞᱩ? 20 ᱴᱟᱠᱟ 1 ᱠᱤᱞᱳ ᱟᱫᱷᱟ, 2 ᱠᱤᱞᱳ 25 ᱴᱟᱠᱟ᱾ 2 ᱠᱤᱞᱳ 25 ᱴᱟᱠᱟ᱾ ᱟᱯᱮ ᱛᱤᱱᱟᱹᱜ ᱯᱮ ᱦᱟᱛᱟᱣᱟ? ᱞᱟᱹᱭ ᱢᱮ, ᱡᱳᱨ ᱛᱮ ᱞᱟᱹᱭ ᱢᱮ᱾ ᱦᱮᱸ᱾ ᱦᱤᱡᱩᱜ ᱢᱮ ᱱᱚᱛᱮ᱾ ᱦᱚᱲ ᱠᱚ ᱠᱷᱚᱡᱽ ᱵᱟᱲᱟᱭᱮᱫ ᱢᱮᱭᱟ ᱟᱢ᱾ ᱦᱚᱲ ᱠᱚ ᱠᱷᱚᱡᱽ ᱵᱟᱲᱟᱭᱮᱫ ᱢᱮᱭᱟ, ᱦᱟᱭ ᱠᱚ ᱛᱟᱞᱟᱝ ᱢᱮ ᱠᱟᱹᱡ᱾ ᱱᱟᱛᱮ ᱠᱚᱭᱚᱜ ᱠᱟᱛᱮ᱾ ᱦᱳᱭ᱾ ᱦᱟᱛᱟᱣ ᱟᱹᱜᱩ ᱢᱮᱥᱮ, ᱪᱮᱫ ᱞᱮᱠᱟ ᱦᱟᱛᱟᱣ ᱠᱚᱢ ᱥᱮᱬᱟ ᱟᱠᱟᱫ ᱥᱮ ᱵᱟᱝ ᱜᱮ? ᱫᱩ, ᱫᱩ᱾ ᱪᱮᱫ ᱮᱢ ᱢᱮᱛᱟ ᱫᱮᱭᱟ? ᱪᱮᱫ ᱮᱢ ᱢᱮᱛᱟ ᱫᱮᱭᱟ? ᱟᱢ ᱫᱚ ᱠᱷᱟᱹᱞᱤ ᱦᱤᱱᱫᱤ ᱨᱚᱲ ᱜᱮ ᱵᱟᱲᱟᱭᱟᱢ ᱥᱮ? ᱵᱟᱝᱞᱟ ᱨᱚᱲ ᱦᱚᱸ ᱥᱮᱬᱟ ᱦᱩᱭᱩᱜᱼᱟ᱾ ᱵᱟᱝᱞᱟ ᱨᱚᱲ ᱦᱚᱸ ᱥᱮᱬᱟ ᱦᱩᱭᱩᱜᱼᱟ᱾ ᱪᱮᱫ ᱠᱟᱱᱟ ᱱᱚᱣᱟ ᱫᱚ? ᱯᱚᱯᱠᱚᱨᱱ᱾ ᱟᱨ ᱛᱤᱨᱮ ᱡᱚᱢᱟᱢ? ᱚ, ᱚᱲᱟᱜ ᱪᱟᱞᱟᱣ ᱠᱟᱛᱮ᱾ ᱫᱷᱮᱴ, ᱵᱷᱤᱰᱤᱭᱳ ᱵᱮᱱᱟᱣ ᱪᱚᱠᱠᱚᱨ ᱨᱮ᱾ ᱩᱱᱟᱹᱜ ᱰᱷᱮᱨᱮᱢ ᱦᱟᱛᱟᱣ ᱠᱮᱫ, ᱛᱩᱞ ᱦᱚᱸ ᱵᱟᱢ ᱫᱟᱲᱮᱭᱟᱜ ᱠᱟᱱᱟ᱾ ᱱᱟ, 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 ᱟᱹᱜᱩ ᱟᱠᱟᱫ ᱢᱮ ᱛᱮᱦᱮᱧ ᱫᱚ᱾ ᱦᱳᱭ, ᱦᱳᱭ᱾ ᱡᱚᱢ ᱧᱚᱜᱽ ᱢᱮ ᱠᱟᱹᱡ᱾ ᱛᱤᱱᱟᱹᱜ ᱫᱟᱢ ᱞᱟᱹᱭ ᱢᱮᱥᱮ? 10 ᱴᱟᱠᱟ ᱵᱚᱞᱮ᱾ ᱦᱳᱭ, ᱟᱢ ᱢᱟ ᱯᱩᱭᱥᱟᱹ ᱜᱮ ᱵᱟᱢ ᱤᱢᱟᱹᱧᱟᱢ, ᱥᱩᱠᱨᱤᱧ ᱟᱹᱠᱷᱨᱤᱧ ᱠᱮᱫ ᱠᱤᱱ ᱨᱮᱦᱚᱸ ᱢᱤᱫ ᱫᱤᱱ ᱦᱚᱸ 1 ᱴᱟᱠᱟ ᱦᱚᱸ ᱵᱟᱢ ᱮᱢᱟᱫᱤᱧᱟᱢ᱾ ᱟᱫᱚ ᱵᱮᱴᱟ, ᱚᱱᱟ ᱫᱚ ᱟᱵᱚ ᱞᱟᱹᱜᱤᱫ ᱜᱮ ᱵᱟᱝ? ᱮ, ᱱᱟᱭᱟ, ᱱᱟᱭᱟ, ᱡᱚᱢ ᱠᱷᱟᱱᱮᱢ ᱱᱟᱭ᱾ ᱵᱟᱫᱟᱢ ᱠᱚᱫᱚ ᱵᱟᱹᱱᱩᱜᱼᱟ᱾ ᱱᱟ, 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 ᱠᱟᱹᱡ ᱡᱚᱢ ᱧᱚᱜᱽ ᱢᱮ᱾ ᱱᱚᱣᱟ ᱤᱭᱟᱹ ᱵᱚᱰᱚ ᱠᱟᱹᱡ ᱦᱟᱹᱴᱤᱧᱟᱭ ᱢᱮ ᱦᱟᱸᱜ᱾ ᱳ ᱵᱟᱯ ᱨᱮ, ᱥᱩᱨᱚᱡᱽᱢᱩᱠᱷᱤ᱾ ᱛᱮᱦᱮᱧ ᱠᱟᱱᱟ 24 ᱥᱮᱯᱴᱮᱢᱵᱚᱨ ᱟᱨ ᱛᱮᱦᱮᱧ ᱜᱮ ᱱᱚᱣᱟ ᱵᱷᱤᱰᱤᱭᱳ ᱫᱚᱯᱮ ᱧᱮᱞ ᱮᱫᱟ ᱦᱟᱸᱜ᱾ ᱟᱨ ᱪᱮᱫ ᱯᱮ ᱞᱟᱹᱭᱟ, ᱦᱚᱞᱟ ᱢᱟ ᱵᱷᱤᱰᱤᱭᱳ ᱵᱟᱹᱧ ᱵᱮᱱᱟᱣ ᱫᱟᱲᱮᱭᱟᱜ ᱛᱟᱦᱮᱱᱟ ᱟᱨ ᱞᱚᱦᱚᱫ ᱞᱚᱦᱚᱫ ᱛᱮ ᱯᱷᱳᱱ ᱵᱟᱧᱪᱟᱣ ᱮᱱ ᱛᱤᱧᱟ᱾ ᱤᱧ ᱜᱤᱧ ᱟᱨᱮᱡᱟᱜ ᱛᱟᱦᱮᱱᱟ, ᱠᱟᱹᱡ ᱥᱟᱯᱷᱟ ᱧᱚᱜ ᱠᱟᱜᱼᱟ ᱯᱷᱳᱱ ᱴᱟᱜ ᱠᱟᱹᱡ᱾ ᱦᱩᱭᱩᱜᱼᱟ᱾ ᱚᱠᱟ ᱨᱮᱪᱚ? ᱪᱤᱠᱟᱹ ᱠᱟᱱᱟ ᱚᱱᱟ ᱠᱚᱫᱚ? ᱯᱩᱸᱰ ᱯᱩᱸᱰ ᱤᱭᱟᱹ ᱩᱱᱠᱩ ᱪᱮᱫ? ᱤᱱᱟᱹᱜ ᱡᱟᱹᱥᱛᱤ ᱵᱷᱟᱨᱤ ᱛᱟᱦᱮᱱᱟ ᱥᱮ, ᱟᱞᱚ ᱯᱮ ᱞᱟᱹᱭᱟ, ᱦᱟᱞᱚᱛ ᱠᱷᱟᱨᱟᱯ ᱩᱛᱟᱹᱨ ᱮᱱ ᱛᱤᱧᱟ᱾ ᱟᱨ ᱢᱤᱫᱴᱟᱝ ᱠᱟᱛᱷᱟᱧ ᱢᱮᱛᱟ ᱯᱮ ᱞᱟᱹᱜᱤᱫ, ᱵᱮᱥ ᱪᱮᱦᱨᱟ ᱫᱩᱲᱩᱵ ᱯᱟᱨᱪᱟ ᱠᱟᱛᱮ᱾ ᱱᱚᱣᱟ ᱵᱷᱤᱰᱤᱭᱳ ᱦᱤᱥᱟᱹᱵ ᱟᱹᱰᱤ ᱥᱚᱨᱴ ᱵᱮᱱᱟᱣ ᱮᱱᱟ, ᱟᱨᱤᱧ ᱢᱚᱱᱮ ᱠᱮᱜᱼᱟ ᱠᱤ ᱠᱟᱹᱡ ᱠᱟᱛᱷᱟ ᱟᱯᱮ ᱠᱚ ᱠᱟᱹᱡ ᱤᱧ ᱠᱩᱞᱤ ᱯᱮᱭᱟ, ᱤᱢᱯᱚᱨᱴᱮᱱᱴ ᱫᱷᱟᱨᱟ ᱜᱮᱭᱟ ᱠᱟᱹᱡ ᱡᱟᱹᱥᱛᱤ ᱜᱮ᱾ ᱠᱟᱛᱷᱟ ᱫᱚ ᱱᱚᱝᱠᱟᱱᱟ ᱠᱤ ᱢᱤᱫᱴᱟᱝ ᱵᱷᱤᱰᱤᱭᱳ ᱨᱮᱯᱮ ᱧᱮᱞᱮᱫ ᱛᱟᱦᱮᱱᱟ ᱠᱤ ᱥᱤᱢᱟ ᱦᱟᱸᱜ ᱡᱟᱦᱟᱸ ᱠᱳᱵᱷᱤᱰ ᱨᱮᱭᱟᱜ ᱥᱟᱨᱴᱤᱯᱷᱤᱠᱮᱴ ᱛᱟᱦᱮᱸ ᱠᱟᱱᱟ, ᱚᱱᱟ ᱨᱮᱭᱟᱜ ᱧᱩᱛᱩᱢ ᱦᱚᱸ ᱜᱟᱞᱟᱛ ᱜᱮ ᱛᱟᱦᱮᱱᱟ, ᱢᱳᱵᱟᱭᱤᱞ ᱱᱟᱢᱵᱟᱨ ᱦᱚᱸ ᱜᱟᱞᱟᱛ ᱛᱟᱦᱮᱸ ᱠᱟᱱ ᱛᱟᱦᱮᱱᱟ, ᱟᱨ ᱪᱮᱫ ᱠᱚ ᱞᱟᱹᱭᱟ, ᱮᱡᱽ ᱦᱚᱸ ᱜᱟᱞᱟᱛ ᱛᱟᱦᱮᱸ ᱠᱟᱱ ᱛᱟᱦᱮᱱᱟ, ᱮᱡᱽ 36 ᱠᱚ ᱞᱟᱜᱟᱣ ᱟᱠᱟᱫ ᱛᱟᱦᱮᱱᱟ᱾ ᱪᱮᱝᱲᱟ ᱯᱚᱧᱪᱟᱭᱮᱛ ᱠᱷᱚᱱ ᱦᱟᱛᱟᱣ ᱞᱮᱱ ᱛᱟᱦᱮᱱᱟ, ᱡᱟᱦᱟᱸ ᱚᱯᱟᱨᱮᱴᱚᱨ ᱠᱚ ᱥᱟᱞᱟᱜ ᱠᱟᱛᱷᱟ ᱦᱩᱭᱱᱟ, ᱞᱟᱹᱭ ᱠᱮᱫ ᱴᱷᱤᱠ ᱜᱮᱭᱟ, ᱥᱮᱠᱮᱱᱰ ᱰᱳᱡᱽ ᱴᱟᱭᱤᱢ ᱴᱷᱤᱠᱚᱜᱼᱟ, ᱡᱩᱫᱤ ᱚᱱᱟ ᱞᱟᱦᱟᱨᱮ ᱴᱷᱤᱠ ᱞᱮᱱᱠᱷᱟᱱ ᱫᱚ ᱱᱟᱯᱟᱭ ᱠᱟᱛᱷᱟ ᱠᱟᱱᱟ᱾ ᱦᱚᱞᱟ ᱠᱚ ᱪᱟᱞᱟᱣ ᱞᱮᱱ ᱛᱟᱦᱮᱱᱟ ᱡᱟᱦᱟᱸ ᱥᱟᱭᱵᱟᱨ ᱠᱮᱯᱷᱮ, ᱚᱸᱰᱮ ᱡᱟᱦᱟᱸ ᱫᱟᱫᱟ ᱦᱚᱲ ᱛᱟᱦᱮᱸ ᱠᱟᱱᱟ, ᱩᱱᱤ ᱞᱟᱹᱭᱮᱫ ᱛᱟᱦᱮᱱᱟ ᱠᱤ ᱦᱚᱥᱯᱤᱴᱟᱞ ᱪᱟᱞᱟᱣ ᱠᱟᱛᱮ ᱦᱚᱸ ᱠᱟᱹᱢᱤ ᱜᱟᱱ ᱫᱟᱲᱮᱭᱟᱜᱼᱟ᱾ ᱛᱚ ᱥᱟᱹᱨᱤ ᱥᱮ ᱠᱷᱟᱹᱞᱤ ᱚᱱᱟ ᱫᱚ ᱵᱟᱹᱧ ᱞᱟᱹᱭ ᱠᱮᱭᱟ, ᱞᱮᱠᱤᱱ ᱢᱮ ᱵᱤ ᱟᱯᱮ ᱠᱚ ᱦᱚᱲ ᱛᱟᱞᱟᱨᱮ ᱡᱟᱦᱟᱸᱭ ᱠᱚ ᱢᱮᱱᱟᱜ ᱯᱮ, ᱡᱚ ᱠᱤ ᱱᱚᱣᱟ ᱠᱚᱨᱮ ᱯᱮ ᱠᱟᱹᱢᱤ ᱵᱟᱲᱟ ᱟᱠᱟᱫ ᱠᱷᱟᱱᱮ ᱯᱮ ᱞᱟᱹᱭ ᱫᱟᱲᱮᱭᱟᱜ ᱛᱟᱵᱚᱱᱟ᱾ ᱛᱚ ᱡᱩᱫᱤ ᱯᱮ ᱞᱟᱹᱭ ᱫᱟᱲᱮᱭᱟᱜᱼᱟ ᱠᱤ ᱚᱠᱟᱨᱮ ᱴᱷᱤᱠᱚᱜᱼᱟ, ᱪᱤᱠᱟᱹᱛᱮ ᱢᱮ ᱵᱤ ᱥᱮᱠᱮᱱᱰ ᱰᱳᱡᱽ ᱮᱴᱟᱜ ᱨᱮᱦᱚᱸ ᱛᱚ ᱦᱟᱛᱟᱣ ᱫᱟᱲᱮ ᱦᱩᱭ ᱫᱟᱲᱮᱭᱟᱜᱼᱟ ᱥᱮ, ᱢᱚᱛᱞᱚᱵ ᱮᱴᱟᱜ ᱡᱟᱭᱜᱟ ᱨᱮ ᱦᱟᱛᱟᱣ ᱜᱟᱱᱚᱜ ᱜᱮᱭᱟ᱾ ᱟᱨ ᱢᱳᱵᱟᱭᱤᱞ ᱱᱟᱢᱵᱟᱨ ᱜᱮ ᱡᱩᱫᱤ ᱵᱟᱢ ᱵᱟᱲᱟᱭ ᱠᱷᱟᱱ ᱥᱮᱠᱮᱱᱰ ᱰᱳᱡᱽ ᱮᱢ ᱦᱟᱛᱟᱣᱟ ᱪᱤᱠᱟᱹᱛᱮ? ᱢᱮᱱ ᱠᱟᱛᱷᱟ ᱚᱱᱟ ᱠᱟᱱᱟ, ᱪᱤᱠᱟᱹᱛᱮ ᱚᱱᱟ ᱦᱚᱸ ᱵᱚᱫᱚᱞ ᱠᱚᱢᱯᱟᱞᱥᱟᱨᱤ ᱜᱮᱭᱟ ᱦᱟᱸᱜ᱾ ᱛᱚ ᱚᱱᱟ ᱠᱟᱛᱷᱟ᱾ ᱟᱨ ᱡᱩᱫᱤ ᱟᱯᱮ ᱯᱮ ᱞᱟᱹᱭᱟ ᱠᱤ ᱦᱚᱥᱯᱤᱴᱟᱞ ᱨᱮᱦᱚᱸ ᱴᱷᱤᱠ ᱜᱟᱱᱚᱜ ᱜᱮᱭᱟ ᱱᱚᱣᱟᱴᱟᱜ ᱠᱟᱹᱢᱤ, ᱛᱚ ᱯᱷᱤᱨ ᱯᱞᱮᱱᱤᱝ ᱦᱩᱭᱩᱜ ᱠᱟᱱ ᱛᱟᱦᱮᱱᱟ ᱠᱤ ᱛᱮᱦᱮᱧ ᱦᱚᱥᱯᱤᱴᱟᱞ ᱦᱚᱸ ᱪᱟᱞᱟᱜ ᱨᱮᱭᱟᱜ, ᱞᱮᱠᱤᱱ ᱠᱚᱱᱯᱷᱟᱨᱢ ᱫᱷᱟᱨᱟ ᱵᱟᱝ ᱵᱩᱡᱷᱟᱹᱜ ᱠᱟᱱᱟ ᱥᱮ, ᱡᱩᱫᱤ ᱚᱸᱰᱮ ᱠᱟᱹᱢᱤ ᱵᱟᱝ ᱜᱟᱱᱚᱜ ᱠᱷᱟᱱ ᱫᱚ ᱯᱷᱤᱨ ᱵᱮᱢᱚᱛᱞᱚᱵ ᱯᱮᱴᱨᱳᱞ ᱠᱷᱚᱨᱪᱟ ᱜᱮ ᱜᱟᱱᱚᱜᱼᱟ, ᱡᱚ ᱠᱤ ᱯᱮᱴᱨᱳᱞ ᱟᱹᱰᱤ ᱡᱟᱹᱥᱛᱤ ᱢᱮᱦᱮᱝᱜᱟ ᱟᱠᱟᱱᱟ᱾ ᱪᱮᱫ ᱤᱧ ᱢᱮᱛᱟ ᱯᱮᱭᱟ, ᱢᱚᱛᱞᱚᱵ ᱠᱤ 400 ᱴᱟᱠᱟ ᱨᱮ ᱥᱩᱱᱩᱢ ᱥᱮ 3 ᱫᱤᱱ ᱦᱚᱸ ᱵᱟᱭ ᱪᱟᱞᱟᱜ ᱠᱟᱱ ᱛᱤᱧᱟᱹ ᱯᱟᱞᱮ᱾ ᱛᱚ ᱚᱱᱮ ᱚᱱᱟ ᱠᱷᱟᱹᱛᱤᱨ ᱜᱮ ᱠᱟᱹᱡ ᱡᱤᱣᱤ ᱨᱮ ᱦᱟᱞᱠᱟ ᱯᱷᱟᱞᱠᱟ ᱵᱩᱡᱷᱟᱹᱜ ᱠᱟᱱᱟ᱾ ᱴᱷᱤᱠᱟᱹ ᱫᱟᱲᱮᱭᱟᱜ ᱠᱟᱱ ᱜᱮᱭᱟ ᱯᱮ ᱡᱟᱦᱟᱸᱭ ᱠᱚ ᱰᱮᱞᱤ ᱜᱟᱹᱰᱤ ᱯᱮ ᱞᱟᱜᱟᱭ ᱫᱟ ᱠᱤ ᱱᱚᱣᱟᱴᱟᱜ ᱵᱷᱤᱰᱤᱭᱳ ᱯᱮ ᱠᱩᱥᱤᱭᱟᱜᱼᱟ᱾ ᱟᱹᱰᱤ ᱥᱚᱨᱴ ᱜᱮ ᱛᱟᱦᱮᱸ ᱠᱟᱱᱟ, ᱤᱧ ᱴᱷᱤᱠᱟᱹᱭ ᱜᱤᱭᱟᱹᱧ, ᱪᱤᱠᱟᱹᱛᱮ ᱧᱤᱫᱟᱹ ᱟᱹᱰᱤ ᱡᱟᱹᱥᱛᱤ ᱜᱮ ᱦᱟᱹᱥᱩ ᱠᱤᱫᱤᱧᱟ ᱵᱟᱛ ᱨᱮᱭᱟᱜ, ᱵᱟᱲᱟᱭ ᱜᱮᱭᱟ ᱯᱮ ᱯᱨᱚᱵᱞᱮᱢ ᱠᱚ ᱡᱟᱦᱟᱸ ᱠᱚ ᱵᱟᱛ ᱠᱚ ᱦᱩᱭ ᱠᱟᱱ ᱛᱟᱯᱮᱭᱟ, ᱛᱚ ᱚᱱᱠᱟ ᱜᱮ ᱤᱧ ᱦᱚᱸ᱾ ᱟᱨ ᱦᱚᱞᱟᱱᱟᱜ ᱢᱮᱪ ᱫᱚ ᱟᱹᱰᱤ ᱤᱱᱴᱟᱨᱮᱥᱴᱤᱝ ᱜᱮ ᱛᱟᱦᱮᱸ ᱠᱟᱱ ᱛᱟᱦᱮᱱᱟ, ᱢᱚᱛᱞᱚᱵ ᱮᱠ ᱛᱚᱨᱯᱷᱟ ᱢᱮᱪ ᱦᱮᱱᱟᱜ, ᱡᱚ ᱠᱤ KKR ᱨᱤᱱᱤᱡ ᱯᱷᱮᱱ ᱠᱟᱹᱱᱟᱹᱧ, ᱥᱟᱦᱨᱩᱠ ᱠᱷᱟᱱ ᱤᱧᱤᱡ ᱯᱷᱮᱵᱟᱨᱮᱴ ᱦᱤᱨᱳ ᱠᱟᱱ ᱛᱤᱧᱟ, ᱛᱚ KKR ᱚᱱᱟ ᱦᱚᱛᱮᱡ ᱛᱤᱧ ᱠᱩᱥᱤᱭᱟᱠᱚᱣᱟ᱾ ᱟᱨ ᱦᱚᱞᱟ ᱫᱟᱲᱮᱭᱮᱱᱟ ᱠᱚ᱾ ᱟᱨ ᱪᱮᱫ ᱠᱚ ᱞᱟᱹᱭᱟ, ᱴᱚᱯ 4 ᱨᱮ ᱢᱮᱱᱟᱜ ᱠᱚᱣᱟ ᱱᱤᱛᱚᱜ ᱫᱚ᱾ ᱵᱟᱫ ᱵᱟᱹᱠᱤ ᱫᱚ ᱡᱚᱛᱚ ᱱᱟᱯᱟᱭ ᱜᱮ᱾ ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ, ᱤᱧ ᱦᱚᱸ ᱵᱮᱥ ᱜᱮ ᱢᱮᱱᱟᱹᱧᱟ, ᱟᱯᱮ ᱦᱚᱸ ᱵᱮᱥ ᱛᱮ ᱛᱟᱦᱮᱱ ᱯᱮ, ᱨᱟᱹᱥᱠᱟᱹ ᱛᱮ ᱛᱟᱦᱮᱱ ᱯᱮ᱾ ᱟᱨ ᱵᱟᱭ ᱵᱟᱭ᱾